ᱱᱚᱣᱟ ᱫᱚ ᱦᱩᱭᱩᱜ ᱠᱟᱱᱟ ᱥᱮᱢᱞᱮᱫ ᱪᱤᱨ, ᱡᱟᱦᱟᱸ ᱫᱚ ᱜᱩᱨᱩ ᱜᱚᱢᱠᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱮᱱᱛᱮ ᱢᱤᱫ ᱜᱟᱶᱛᱟᱭ ᱵᱮᱨᱮᱫ ᱞᱮᱫᱟ, ᱡᱟᱦᱟᱸ ᱫᱚ ᱤᱝᱨᱮᱡᱤ ᱛᱮᱫᱚ ᱠᱚ ᱢᱮᱛᱟᱜ ᱠᱟᱱᱟ Adivasi Socio Educational and Cultural Association, ᱢᱤᱫ ᱠᱟᱛᱷᱟ ᱛᱮᱫᱚ ᱥᱮᱢᱞᱮᱫ ᱪᱤᱨ ᱥᱮ ᱟᱥᱮᱠᱟ ᱪᱤᱨ ᱦᱚᱸᱠᱚ ᱢᱮᱛᱟᱜ ᱠᱟᱱᱟ᱾ ᱪᱤᱨ ᱨᱮ ᱧᱮᱞᱚᱜ ᱠᱟᱱ ᱦᱟᱹᱨᱭᱟᱹᱲ ᱨᱚᱝ ᱫᱚ ᱫᱤᱞ ᱫᱟᱲᱮ ᱟᱨ ᱢᱟᱲᱟᱝ ᱥᱮᱫ ᱪᱟᱞᱟᱜ ᱨᱮᱭᱟᱜ ᱨᱚᱝ ᱠᱟᱱᱟ, ᱟᱨ ᱯᱩᱸᱰ ᱨᱚᱝ ᱫᱚ ᱱᱤᱨᱟᱹᱭ ᱟᱨ ᱥᱚᱛ ᱪᱩᱨᱤᱛ ᱨᱮᱭᱟᱜ ᱨᱚᱝ ᱠᱟᱱᱟ᱾ ᱱᱤᱛᱚᱜ ᱫᱚᱵᱚᱱ ᱧᱮᱞᱟ ᱯᱮ ᱥᱮᱫ ᱴᱟᱨᱟᱝ ᱟᱠᱟᱱ ᱥᱟᱨ ᱨᱮᱭᱟᱜ ᱵᱷᱤᱛᱤᱨ ᱠᱟᱛᱷᱟ᱾ ᱪᱚᱴ ᱥᱮᱫ ᱴᱟᱨᱟᱝ ᱥᱟᱨ ᱫᱚ ᱫᱷᱚᱨᱚᱢ ᱥᱟᱨ, ᱮᱛᱚᱢ ᱥᱮᱫ ᱴᱟᱨᱟᱝ ᱥᱟᱨ ᱫᱚ ᱠᱚᱨᱚᱢ ᱥᱟᱨ, ᱟᱨ ᱠᱚᱧᱮ ᱥᱮᱫ ᱴᱟᱨᱟᱝ ᱟᱠᱟᱱ ᱥᱟᱨ ᱫᱚ ᱦᱩᱭᱩᱜ ᱠᱟᱱᱟ ᱫᱟᱨᱟᱢ ᱥᱟᱨ᱾ ᱫᱷᱚᱨᱚᱢ᱾ ᱪᱚᱴ ᱥᱮᱫ ᱴᱟᱨᱟᱝ ᱟᱠᱟᱱ ᱥᱟᱨ ᱫᱚ ᱫᱷᱚᱨᱚᱢ ᱥᱟᱨ, ᱚᱱᱟ ᱫᱚ ᱫᱷᱚᱨᱚᱢ ᱨᱮᱭᱟᱜ ᱥᱟᱹᱜᱩᱱᱮ ᱩᱫᱩᱜᱟ᱾ ᱠᱚᱨᱚᱢ᱾ ᱮᱛᱚᱢ ᱥᱮᱫ ᱴᱟᱨᱟᱝ ᱟᱠᱟᱱ ᱥᱟᱨ ᱫᱚ ᱵᱟᱹᱭᱨᱤ ᱫᱟᱨᱟᱢ ᱨᱮᱭᱟᱜ ᱥᱟᱹᱜᱩᱱᱮ ᱩᱫᱩᱜᱟ᱾ ᱚᱱᱟᱜᱮ ᱥᱮᱢᱞᱮᱫ ᱠᱟᱹᱢᱤᱭᱟᱹ ᱠᱚᱣᱟᱜ ᱠᱚᱨᱚᱢ ᱫᱚ᱾ ᱫᱟᱨᱟᱢ᱾ ᱠᱚᱧᱮ ᱥᱮᱫ ᱴᱟᱨᱟᱝ ᱟᱠᱟᱱ ᱥᱟᱨ ᱫᱚ ᱥᱮᱸᱫᱽᱨᱟ ᱠᱟᱨᱠᱟ ᱟᱨ ᱵᱟᱝ ᱥᱩᱞᱩᱠ ᱱᱤᱨᱟᱹᱭ ᱨᱮᱭᱟᱜ ᱥᱟᱹᱜᱩᱱᱮ ᱩᱫᱩᱜᱟ᱾ ᱱᱚᱣᱟ ᱯᱮ ᱥᱮᱫ ᱴᱟᱨᱟᱝ ᱟᱠᱟᱱ ᱥᱟᱨ ᱟᱨᱦᱚᱸ ᱥᱟᱶᱛᱟ ᱥᱮᱪᱮᱫ ᱞᱟᱠᱪᱟᱨ ᱢᱮᱱᱛᱮ ᱦᱚᱸᱠᱚ ᱞᱟᱹᱭ ᱜᱮᱭᱟ᱾ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ ᱟᱨ ᱯᱮᱡᱽ ᱦᱚᱸ ᱯᱷᱚᱞᱳ ᱛᱚᱨᱟᱣᱟᱜ ᱯᱮ᱾